ᱡᱚᱦᱟᱨ ᱜᱟᱛᱮ ᱠᱚ, ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧ ᱦᱩᱞ ᱢᱟᱦᱟ ᱚᱠᱛᱮ ᱨᱮ᱾ ᱟᱞᱮ ᱞᱮ ᱥᱮᱴᱮᱨ ᱟᱠᱟᱱᱟ ᱦᱟᱣᱲᱟ, ᱡᱟᱦᱟᱸ ᱫᱚ ᱨᱮᱞᱤ ᱢᱮᱱᱟᱜᱼᱟ ᱥᱟᱨᱱᱟ ᱫᱷᱚᱨᱚᱢ ᱵᱟᱠᱷᱨᱟ᱾ ᱛᱚ ᱡᱟᱦᱟᱸ ᱜᱮ ᱞᱟᱹᱭᱮᱫ ᱠᱟᱱ ᱛᱟᱵᱚᱱᱟᱹᱧ, ᱵᱚᱞᱮ ᱥᱟᱨᱱᱟ ᱫᱷᱚᱨᱚᱢ ᱵᱟᱠᱷᱨᱟ ᱛᱮ ᱨᱮᱞᱤ ᱪᱟᱞᱟᱜ ᱠᱟᱱᱟ᱾ ᱛᱚ ᱚᱱᱟ ᱞᱟᱹᱜᱤᱫ ᱟᱞᱮ ᱠᱳᱞᱠᱟᱛᱟ ᱞᱮ ᱥᱮᱴᱮᱨ ᱟᱠᱟᱱᱟ ᱟᱨ ᱟᱵᱚ ᱵᱚᱱ ᱨᱮᱞᱤᱭᱟ ᱟᱨ ᱨᱮᱞᱤ ᱞᱟᱹᱜᱤᱫ ᱚᱠᱟ ᱥᱮᱫ ᱵᱚᱱ ᱪᱟᱞᱟᱜᱼᱟ ᱟᱨ ᱵᱚᱱ ᱧᱮᱞᱟ ᱚᱠᱟ ᱴᱟᱺᱰᱤ ᱦᱩᱭᱩᱜᱼᱟ, ᱚᱠᱟ ᱴᱟᱺᱰᱤ ᱵᱟᱝ᱾ ᱛᱚ ᱴᱷᱤᱠ ᱜᱮᱭᱟ, ᱟᱹᱰᱤᱜᱟᱱ ᱦᱚᱲ ᱢᱮᱱᱟᱜ ᱞᱮᱭᱟ᱾ ᱛᱚ ᱱᱤᱛᱚᱜ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱪᱮᱫ ᱠᱚ ᱦᱩᱭᱩᱜᱼᱟ, ᱪᱮᱫ ᱠᱚ ᱵᱟᱝ, ᱚᱱᱟ ᱵᱚᱱ ᱵᱟᱰᱟᱭ ᱧᱟᱢᱟ᱾ ᱴᱷᱤᱠ ᱜᱮᱭᱟ, ᱡᱚᱦᱟᱨ᱾ ᱟᱫᱚ ᱥᱟᱜᱮᱱ ᱛᱟᱠᱚ ᱵᱟᱠᱚ ᱢᱮᱱᱟᱜ ᱠᱚᱣᱟ᱾ ᱥᱮᱴᱮᱨ ᱠᱟᱱᱟ ᱟᱹᱰᱤ ᱜᱟᱱ ᱦᱚᱲ ᱧᱮᱞ ᱠᱚᱣᱟ, ᱱᱩᱠᱩ ᱫᱚ ᱮᱠᱮᱱ ᱨᱮᱞᱤ ᱞᱟᱹᱜᱤᱫ ᱠᱚ ᱦᱮᱡ ᱠᱟᱱᱟ᱾ ᱟᱨ ᱡᱟᱦᱟᱸ ᱛᱤᱱᱟᱹᱜ ᱤᱧ ᱛᱟᱭᱚᱢ ᱨᱮ ᱢᱮᱱᱟᱜ ᱠᱚᱣᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱫᱚ ᱚᱱᱞᱤ ᱨᱮᱞᱤ ᱞᱟᱹᱜᱤᱫ ᱜᱮᱠᱚ ᱦᱮᱡ ᱠᱟᱱᱟ᱾ ᱨᱮᱞᱤ ᱪᱷᱟᱲᱟ ᱟᱨ ᱮᱴᱟᱜ ᱞᱟᱹᱜᱤᱫ ᱫᱚ ᱵᱟᱠᱚ ᱦᱮᱡ ᱠᱟᱱᱟ᱾ ᱧᱮᱞ ᱠᱚᱯᱮ᱾ ᱵᱟᱥ, ᱟᱨ ᱪᱮᱫ ᱤᱧ ᱩᱫᱩᱜ ᱠᱟᱱᱟ, ᱟᱨ ᱨᱮᱞᱤ ᱠᱚ ᱦᱟᱸᱜ ᱪᱮᱫ ᱞᱮᱠᱟ ᱞᱮ ᱨᱮᱞᱤᱭᱫᱟ, ᱚᱱᱟ ᱠᱚ ᱧᱮᱞᱟ᱾ ᱟᱨ ᱱᱤᱛᱚᱜ ᱫᱚ ᱤᱱᱠᱟ ᱜᱮ, ᱟᱨ ᱡᱟᱹᱥᱛᱤ ᱵᱟᱹᱧ ᱫᱮᱠᱷᱟᱣ ᱫᱟ᱾ ᱴᱷᱤᱠ ᱜᱮᱭᱟ, ᱧᱮᱞ ᱛᱟᱵᱚᱱ ᱯᱮ ᱟᱨ ᱵᱷᱤᱰᱤᱭᱳ ᱠᱚ ᱠᱟᱹᱴᱤᱡ ᱧᱮᱞ ᱛᱟᱵᱚᱱ ᱯᱮ, ᱛᱟᱠᱤ ᱟᱵᱚ ᱪᱮᱫ ᱠᱚ ᱡᱟᱭᱜᱟᱧ ᱫᱮᱠᱷᱟᱣ ᱫᱟᱲᱮᱭᱟᱜ ᱠᱟᱱᱟ, ᱚᱱᱟ ᱠᱚ ᱧᱮᱞ ᱫᱟᱲᱮᱭᱟᱜᱼᱟ᱾ ᱦᱮᱞᱳ ᱜᱟᱛᱮ ᱠᱚ, ᱟᱨ ᱱᱤᱛᱚᱜ ᱫᱚ ᱟᱯᱮ ᱯᱮ ᱧᱮᱞ ᱫᱟᱲᱮᱭᱟᱜᱼᱟ, ᱤᱧ ᱢᱤᱱᱟᱹᱧᱟ ᱱᱚᱣᱟ ᱰᱮᱢ ᱯᱮ ᱢᱮᱱ, ᱱᱚᱫᱤ ᱯᱮ ᱢᱮᱱ, ᱟᱨ ᱱᱟᱹᱭ ᱯᱮ ᱢᱮᱱ, ᱡᱟᱦᱟᱸ ᱫᱚ ᱦᱟᱣᱲᱟ ᱵᱨᱤᱡᱽ ᱥᱟᱢᱱᱮ ᱨᱮ᱾ ᱟᱨ ᱚᱱᱟ ᱯᱮ ᱧᱮᱞᱟ ᱦᱟᱣᱲᱟ ᱵᱨᱤᱡᱽ ᱦᱟᱱᱮ, ᱡᱟᱦᱟᱸ ᱫᱚ ᱵᱤᱱᱟᱹ ᱯᱤᱞᱟᱨ ᱛᱮ ᱛᱤᱸᱜᱩ ᱟᱠᱟᱱᱟ᱾ ᱟᱨ ᱤᱧ ᱫᱮᱠᱷᱟᱣ ᱵᱚᱱᱟ ᱦᱟᱯᱲᱟ ᱨᱮ᱾ ᱟᱨ ᱟᱹᱰᱤ ᱜᱟᱱ ᱦᱚᱲ ᱵᱚᱱ ᱥᱮᱴᱮᱨ ᱟᱠᱟᱱᱟ, ᱡᱟᱦᱟᱸ ᱫᱚ ᱱᱚᱰᱮ ᱛᱮᱦᱮᱧ ᱥᱟᱨᱱᱟ ᱫᱷᱚᱨᱚᱢ ᱨᱮᱞᱤ ᱞᱟᱹᱜᱤᱫ ᱵᱚᱱ ᱧᱮᱞ ᱠᱮᱭᱟ᱾ ᱱᱤᱛᱚᱜ ᱜᱚᱴᱟ ᱪᱟᱨᱚ ᱛᱚᱨᱚᱯ ᱦᱚᱲ ᱢᱮᱱᱟᱜ ᱠᱚᱣᱟ ᱟᱨ ᱰᱟᱹᱵᱽᱨᱟᱹ ᱦᱚᱸᱠᱚ ᱰᱟᱹᱵᱽᱨᱟᱹᱜ ᱠᱟᱱᱟ᱾ ᱟᱨ ᱧᱮᱞ ᱫᱟᱲᱮᱭᱟᱜᱼᱟ, ᱫᱮᱠᱷᱟᱣ ᱟᱵᱚᱱ ᱠᱟᱱᱟ᱾ ᱱᱚᱜᱼᱚᱭ ᱱᱤᱛᱚᱜ ᱫᱚ ᱦᱟᱣᱲᱟ ᱵᱨᱤᱡᱽ ᱨᱮ ᱯᱟᱨᱚᱢ ᱦᱩᱭᱩᱜ ᱠᱟᱱᱟ, ᱡᱟᱦᱟᱸ ᱫᱚ ᱤᱧ ᱢᱤᱱᱟᱹᱧᱟ ᱟᱨ ᱟᱹᱰᱤ ᱱᱟᱯᱟᱭ, ᱟᱹᱰᱤ ᱡᱤᱭᱟᱹᱲᱮ ᱦᱚᱭᱮᱫ ᱠᱟᱱᱟ᱾ ᱟᱨ ᱱᱩᱭ ᱯᱮ ᱧᱮᱞᱟ, ᱠᱤᱨᱮᱱ ᱫᱟ ᱯᱮ ᱧᱮᱞᱮᱭᱟ᱾ ᱠᱤᱨᱮᱱ ᱫᱟ, ᱢᱤᱫ ᱵᱟᱨ ᱠᱟᱛᱷᱟ ᱞᱟᱹᱭ ᱛᱟᱞᱟᱝ ᱢᱮ᱾ ᱛᱤᱦᱤᱧ ᱫᱚ 30 ᱡᱩᱱ ᱦᱩᱞ ᱢᱟᱦᱟ ᱵᱟᱠᱷᱨᱟ ᱛᱮ ᱛᱤᱦᱤᱧ ᱥᱩᱵᱷᱚ ᱚᱵᱥᱚᱨ ᱨᱮᱞᱮ ᱦᱮᱡ ᱦᱩᱭ ᱠᱟᱱᱟ ᱱᱚᱰᱮ ᱦᱟᱣᱲᱟ ᱵᱨᱤᱡᱽ ᱥᱮ ᱱᱚᱰᱮ ᱠᱳᱞᱠᱟᱛᱟ ᱞᱮ ᱦᱮᱡ ᱠᱟᱱᱟ᱾ ᱠᱳᱞᱠᱟᱛᱟ ᱞᱮ ᱦᱮᱡ ᱠᱟᱱᱟ, ᱟᱫᱚ ᱦᱟᱣᱲᱟ ᱵᱨᱤᱡᱽ ᱛᱮᱞᱮ ᱯᱟᱨᱚᱢᱚᱜ ᱠᱟᱱᱟ᱾ ᱦᱟᱣᱲᱟ ᱵᱨᱤᱡᱽ ᱞᱮ ᱛᱟᱵᱚᱜ ᱠᱟᱱᱟ᱾ ᱟᱫᱚ ᱴᱷᱤᱠ ᱜᱮᱭᱟ, ᱟᱨ ᱟᱡ ᱦᱚᱸᱭ ᱠᱮᱢᱮᱨᱟᱭᱮᱫ ᱠᱟᱱᱟ, ᱛᱚ ᱚᱱᱟ ᱤᱭᱟᱹᱛᱮ ᱡᱟᱹᱥᱛᱤ ᱵᱤᱡᱤ ᱠᱟᱱᱟ᱾ ᱛᱚ ᱴᱷᱤᱠ ᱜᱮᱭᱟ, ᱡᱟᱹᱥᱛᱤ ᱵᱟᱵᱚᱱ ᱰᱤᱥᱴᱟᱵ ᱮᱭᱟ᱾ ᱟᱫᱚ ᱴᱷᱤᱠ ᱜᱮᱭᱟ, ᱡᱟᱦᱟᱸ ᱜᱮᱵᱚᱱ ᱧᱮᱞᱮᱫ ᱠᱟᱱᱟ, ᱱᱚᱜᱼᱚᱭ ᱦᱟᱣᱲᱟ ᱵᱨᱤᱡᱽ ᱨᱮᱞᱮ ᱯᱟᱨᱚᱢᱚᱜ ᱠᱟᱱᱟ᱾ ᱟᱨ ᱴᱷᱤᱠ ᱜᱮᱭᱟ, ᱱᱚᱝᱠᱟ ᱜᱮ ᱵᱷᱤᱰᱤᱭᱳ ᱧᱮᱞ ᱛᱟᱵᱚᱱ ᱯᱮ᱾ ᱴᱟᱺᱰᱤ ᱞᱮ ᱪᱟᱞᱟᱜ ᱠᱟᱱᱟ, ᱡᱟᱦᱟᱸ ᱨᱮ ᱢᱤᱴᱤᱝ ᱢᱮᱱᱟᱜᱼᱟ᱾ ᱟᱹᱰᱤᱜᱟᱱ ᱛᱟᱭᱚᱢ ᱛᱟᱭᱚᱢ ᱛᱮ ᱦᱚᱲ ᱠᱚ ᱦᱤᱡᱩᱜ ᱠᱟᱱᱟ᱾ ᱟᱨ ᱧᱮᱞ ᱫᱟᱲᱮᱭᱟᱜᱼᱟ, ᱱᱚᱣᱟ ᱫᱚ ᱠᱳᱞᱠᱟᱛᱟ ᱨᱳᱰ᱾ ᱟᱨ ᱡᱟᱦᱟᱸ ᱨᱮ ᱢᱤᱴᱤᱝ ᱦᱩᱭᱩᱜ ᱞᱟᱹᱜᱤᱫ ᱥᱮ ᱨᱮᱞᱤ ᱦᱩᱭᱩᱜ ᱞᱟᱹᱜᱤᱫ, ᱚᱱᱟ ᱡᱟᱭᱜᱟ ᱞᱮ ᱥᱚᱦᱚᱨ ᱥᱮᱴᱮᱨᱚᱜ ᱞᱟᱹᱜᱤᱫ᱾ ᱟᱹᱰᱤ ᱯᱷᱩᱨᱛᱤ ᱯᱷᱩᱨᱛᱤ ᱨᱮᱞᱮ ᱛᱟᱲᱟᱢ ᱤᱫᱤᱭᱮᱫ ᱠᱟᱱᱟ᱾ ᱟᱨ ᱞᱟᱦᱟ ᱥᱮᱫ ᱦᱚᱸ ᱦᱚᱲ ᱢᱮᱱᱟᱜ ᱠᱚᱣᱟ, ᱡᱟᱦᱟᱸ ᱫᱚ ᱪᱟᱞᱟᱜ ᱠᱟᱱᱟ᱾ ᱟᱹᱰᱤ ᱟᱸᱴ ᱫᱟᱬᱟ ᱦᱩᱭᱩᱜ ᱠᱟᱱᱟ, ᱟᱹᱰᱤ ᱟᱸᱴ ᱛᱟᱲᱟᱢ ᱦᱩᱭᱩᱜ ᱠᱟᱱᱟ, ᱟᱨ ᱛᱟᱲᱟᱢ ᱛᱟᱲᱟᱢ ᱛᱮᱜᱮ ᱚᱱᱟ ᱢᱤᱴᱤᱝ ᱡᱟᱭᱜᱟ ᱪᱟᱞᱟᱣ ᱦᱩᱭᱩᱜ ᱞᱟᱹᱜᱤᱫ᱾ ᱟᱨ ᱡᱚᱛᱚ ᱦᱚᱲ ᱠᱚ ᱞᱟᱦᱟ ᱪᱟᱵᱟᱭᱮᱱᱟ᱾ ᱟᱹᱞᱤᱧ ᱫᱚ ᱫᱟᱜ ᱞᱤᱧ ᱟᱛᱟᱝ ᱮᱫ ᱠᱟᱱ ᱛᱟᱦᱮᱱ ᱛᱮ ᱛᱷᱚᱲᱟ ᱞᱤᱧ ᱫᱮᱨᱤ ᱟᱠᱟᱱᱟ᱾ ᱛᱚ ᱫᱮᱞᱟᱝ, ᱱᱚᱜᱼᱚᱭ ᱞᱤᱧ ᱪᱟᱞᱟᱜ ᱠᱟᱱ ᱜᱮᱭᱟ, ᱤᱧ ᱟᱨ ᱦᱟᱹᱱᱤ ᱯᱮ ᱧᱮᱞᱮᱭᱟ ᱠᱤᱨᱚᱱ ᱫᱟ᱾ ᱟᱨ ᱴᱷᱤᱠ ᱜᱮᱭᱟ, ᱫᱮᱞᱟᱝ ᱵᱚᱱ ᱛᱟᱲᱟᱢ ᱡᱟᱨᱣᱟ ᱦᱚᱲ ᱞᱟᱹᱜᱤᱫ᱾ ᱨᱮᱱᱟᱜ ᱯᱷᱩᱴᱵᱚᱞ ᱜᱨᱟᱣᱩᱱᱰ ᱠᱟᱱᱟ, ᱟᱨ ᱡᱟᱦᱟᱸ ᱯᱮ ᱦᱟᱱᱮ ᱦᱟᱱᱛᱮ ᱧᱚᱜ ᱯᱮ ᱧᱮᱞᱮᱫ ᱠᱟᱱ, ᱱᱚᱣᱟ ᱫᱚ ᱦᱩᱭᱱᱟ ᱠᱨᱤᱠᱮᱴ ᱜᱨᱟᱣᱩᱱᱰ, ᱡᱟᱦᱟᱸ ᱫᱚ ᱠᱨᱤᱠᱮᱴ ᱥᱴᱮᱰᱤᱭᱟᱢ, ᱡᱟᱦᱟᱸ ᱫᱚ ᱱᱚᱰᱮ ᱢᱮᱪ ᱦᱩᱭᱩᱜ ᱛᱟᱦᱮᱱᱟ, ᱡᱟᱦᱟᱸ ᱚᱞ ᱤᱱᱰᱤᱭᱟ ᱨᱮᱱᱟᱜ ᱴᱩᱨᱱᱟᱢᱮᱱᱴ ᱦᱩᱭᱩᱜ ᱛᱟᱦᱮᱱᱟ᱾ ᱟᱨ ᱱᱚᱰᱮ ᱫᱚ ᱱᱚᱜᱼᱚ ᱱᱚᱣᱟ ᱜᱨᱟᱣᱩᱱᱰ ᱫᱚ ᱢᱟᱱᱮ ᱯᱷᱩᱴᱵᱚᱞ ᱜᱨᱟᱣᱩᱱᱰ ᱠᱟᱱᱟ᱾ ᱱᱚᱸᱰᱮ ᱫᱚ ᱯᱷᱩᱴᱵᱚᱞ ᱠᱷᱮᱞ ᱦᱩᱭᱩᱜ ᱛᱟᱦᱮᱱᱟ᱾ ᱟᱨ ᱦᱟᱹᱱᱠᱩ ᱯᱮ ᱧᱮᱞ ᱠᱚᱣᱟ ᱞᱟᱦᱟ ᱥᱮᱫ ᱮᱠᱫᱚᱢ ᱠᱚ ᱪᱟᱞᱟᱜ ᱠᱟᱱᱟ ᱠᱚ ᱟᱭᱢᱟ ᱦᱚᱲ, ᱡᱟᱦᱟᱸ ᱫᱚ ᱚᱸᱰᱮ ᱢᱤᱴᱤᱝ ᱴᱷᱮᱱ ᱞᱮ ᱪᱟᱞᱟᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱜᱨᱟᱣᱩᱱᱰ ᱟᱹᱰᱤ ᱵᱮᱥ ᱧᱮᱞᱚᱜ ᱠᱟᱱᱟ᱾ ᱦᱟᱸᱰᱮ ᱥᱴᱮᱰᱤᱭᱟᱢ ᱦᱚᱸ ᱟᱹᱰᱤ ᱵᱟᱛᱨᱟᱣ ᱢᱮᱱᱟᱜᱼᱟ᱾ ᱛᱚ ᱴᱷᱤᱠ ᱜᱮᱭᱟ, ᱫᱮᱞᱟᱝ ᱞᱟᱦᱟ ᱥᱮᱫ ᱵᱚᱱ ᱧᱮᱞ ᱞᱮᱜᱮ᱾ ᱟᱨ ᱱᱚᱜᱼᱚᱭ ᱛᱟᱭᱚᱢ ᱛᱟᱭᱚᱢ ᱛᱮ ᱤᱧ ᱱᱚᱜᱼᱚᱭ ᱤᱧ ᱪᱟᱞᱟᱜ ᱠᱟᱱ ᱜᱮᱭᱟ᱾ ᱟᱨ ᱱᱚᱣᱟ ᱜᱨᱟᱣᱩᱱᱰ ᱠᱚᱦᱚᱸ ᱯᱮ ᱧᱮᱞᱟ, ᱟᱹᱰᱤ ᱵᱮᱥᱴ ᱜᱨᱟᱣᱩᱱᱰ ᱧᱮᱞᱚᱜ ᱠᱟᱱᱟ᱾ ᱠᱳᱞᱠᱟᱛᱟ ᱨᱮᱱᱟᱜ ᱥᱴᱮᱰᱤᱭᱟᱢ ᱦᱚᱸ ᱟᱹᱰᱤ ᱵᱮᱥᱴ ᱟᱹᱭᱠᱟᱹᱣ ᱮᱱᱟ᱾ ᱦᱮᱸ, ᱚᱱᱛᱮ ᱵᱚᱞᱚ ᱫᱚ ᱵᱟᱹᱧ ᱵᱚᱞᱚ ᱞᱮᱱᱟ, ᱢᱮᱱᱠᱷᱟᱱ ᱧᱮᱞ ᱠᱮᱫᱟ ᱵᱟᱨᱦᱮ ᱥᱮᱫ ᱠᱷᱚᱡ ᱜᱮ᱾ ᱟᱨ ᱯᱞᱟᱥ ᱯᱷᱩᱴᱵᱚᱞ ᱜᱨᱟᱣᱩᱱᱰ ᱦᱚᱸᱧ ᱧᱮᱞ ᱠᱮᱜᱼᱟ, ᱟᱹᱰᱤ ᱵᱮᱥ ᱢᱮᱱᱟᱜᱼᱟ᱾ ᱟᱨ ᱱᱚᱸᱰᱮᱱᱟᱜ ᱡᱟᱭᱜᱟ ᱠᱚ ᱟᱹᱰᱤ ᱱᱟᱯᱟᱭ, ᱟᱹᱰᱤ ᱵᱮᱥ ᱜᱮ ᱵᱩᱡᱷᱟᱹᱜ ᱠᱟᱱᱟ, ᱡᱟᱦᱟᱸ ᱫᱚ ᱟᱹᱰᱤ ᱯᱷᱮᱱᱴᱟᱥᱴᱤᱠ ᱟᱹᱭᱠᱟᱹᱜ ᱠᱟᱱᱟ ᱱᱚᱸᱰᱮ ᱦᱮᱡ ᱠᱟᱛᱮ᱾ ᱛᱚ ᱫᱮᱞᱟᱝ ᱛᱚᱵᱮ ᱱᱤᱛᱚᱜ ᱫᱚ ᱚᱱᱟ ᱜᱨᱟᱢ, ᱥᱚᱨᱤ, ᱫᱮᱞᱟᱝ ᱛᱚᱵᱮ ᱱᱤᱛᱚᱜ ᱫᱚ ᱚᱸᱰᱮ ᱡᱟᱦᱟᱸ ᱫᱚ ᱢᱤᱴᱤᱝ ᱦᱩᱭᱩᱜ ᱠᱟᱱ᱾ ᱱᱚᱰᱮ ᱯᱮ ᱧᱮᱞ ᱠᱚᱣᱟ ᱱᱩᱠᱩ ᱜᱟᱰᱚᱨ ᱵᱷᱤᱲᱤ, ᱡᱟᱦᱟᱸ ᱫᱚ ᱱᱚᱰᱮ ᱠᱚ ᱟᱹᱛᱤᱧᱟᱜ ᱠᱟᱱᱟ ᱠᱚ, ᱟᱨ ᱟᱹᱰᱤ ᱪᱚᱨᱚᱠ ᱱᱩᱠᱩ ᱯᱮ ᱧᱮᱞ ᱠᱚᱣᱟ᱾ ᱟᱨ ᱯᱮ ᱧᱮᱞ ᱵᱟᱲᱟ ᱟᱠᱟᱫ ᱠᱚᱜᱮᱭᱟ ᱡᱟᱹᱱᱤᱡ, ᱟᱵᱚ ᱥᱮᱫ ᱦᱚᱸᱠᱚ ᱤᱫᱤ ᱵᱟᱲᱟ ᱟᱠᱟᱫ ᱠᱚᱜᱮᱭᱟ᱾ ᱟᱨ ᱱᱚᱜᱼᱚᱭ ᱱᱚᱰᱮ ᱫᱚ ᱟᱹᱰᱤ ᱩᱛᱟᱹᱨ ᱢᱮᱱᱟᱜ ᱠᱚᱣᱟ, ᱟᱹᱰᱤ ᱪᱚᱨᱚᱠ ᱠᱚ ᱧᱮᱞᱚᱜ ᱠᱟᱱᱟ᱾ ᱴᱷᱤᱠ ᱜᱮᱭᱟ, ᱫᱮᱞᱟᱝ ᱵᱚᱱ᱾ ᱦᱚᱲ ᱠᱚ ᱠᱷᱚᱱᱟᱜ ᱢᱟ ᱛᱮᱦᱮᱧ ᱫᱚ ᱠᱳᱞᱠᱟᱛᱟ ᱞᱮ ᱦᱮᱡ ᱟᱠᱟᱱᱟ᱾ ᱱᱚᱜᱼᱚᱭ ᱟᱞᱮ ᱠᱳᱞᱠᱟᱛᱟ ᱨᱮᱱᱟᱜ ᱱᱚᱣᱟ ᱵᱨᱤᱜᱮᱰ ᱯᱮᱨᱮᱰ ᱢᱚᱭᱫᱟᱱ ᱞᱮ ᱪᱟᱞᱟᱜ ᱠᱟᱱᱟ᱾ ᱟᱹᱭᱩᱨ ᱦᱚᱨᱛᱮ ᱛᱮᱦᱮᱧ ᱞᱮ ᱥᱮᱴᱮᱨ ᱟᱠᱟᱱᱟ᱾ ᱦᱮᱞᱳ ᱜᱟᱛᱮ, ᱟᱨ ᱱᱚᱜᱼᱚᱭ ᱞᱮ ᱪᱟᱞᱟᱜ ᱠᱟᱱᱟ᱾ ᱟᱞᱮ ᱱᱤᱛᱚᱜ ᱯᱮ ᱦᱚᱲ ᱢᱮᱱᱟᱜ ᱞᱮᱭᱟ᱾ ᱩᱱᱠᱤᱱ ᱵᱟᱨᱭᱟ ᱡᱚᱴᱟᱣ ᱤᱧ ᱧᱟᱢ ᱠᱮᱫ ᱠᱤᱱᱟ, ᱡᱟᱦᱟᱸ ᱫᱚ ᱱᱤᱛᱚᱜ ᱚᱱᱟ ᱠᱳᱞᱠᱟᱛᱟ ᱵᱨᱤᱜᱮᱰ ᱜᱨᱟᱣᱩᱱᱰ ᱨᱮᱞᱮ ᱪᱟᱞᱟᱜ ᱠᱟᱱᱟ᱾ ᱛᱚ ᱚᱸᱰᱮ ᱜᱮᱵᱚᱱ ᱪᱟᱞᱟᱜᱼᱟ ᱟᱨ ᱚᱸᱰᱮ ᱪᱮᱫ ᱞᱮᱠᱟ ᱢᱤᱴᱤᱝ ᱦᱩᱭᱩᱜᱼᱟ, ᱪᱮᱫ ᱞᱮᱠᱟ ᱵᱟᱝ᱾ ᱟᱨ ᱱᱩᱭ ᱫᱟᱫᱟ ᱪᱮᱫ ᱮ ᱢᱮᱱ ᱛᱟᱵᱚᱱᱟ, ᱢᱤᱫ ᱵᱟᱨ ᱠᱟᱛᱷᱟ ᱱᱟᱥᱮᱱᱟᱜ᱾ ᱢᱟ ᱡᱚᱛᱚ ᱠᱚᱜᱮ ᱡᱚᱦᱟᱨ᱾ ᱟᱞᱮ ᱱᱚᱜᱼᱚᱭ ᱥᱚᱸᱜᱮ ᱛᱮ ᱛᱟᱲᱟᱢᱮᱫ ᱠᱟᱱᱟᱞᱮ᱾ ᱜᱚᱢᱠᱮ ᱡᱟᱦᱟᱸᱭ ᱫᱮᱞᱟᱣ ᱟᱠᱟᱫ ᱛᱟᱵᱚᱱᱟ ᱟᱵᱚᱨᱮᱱ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱱᱚᱜᱼᱚᱭ ᱵᱨᱤᱜᱮᱰ ᱯᱮᱨᱮᱰ ᱢᱚᱭᱫᱟᱱ᱾ ᱟᱫᱚ ᱛᱤᱦᱤᱧ ᱱᱚᱜᱼᱚᱭ ᱥᱟᱱᱟᱢ ᱯᱚᱱᱚᱛ ᱠᱷᱚᱡ ᱥᱟᱛᱴᱤ ᱨᱟᱡᱽ ᱟᱨ ᱚᱱᱟ ᱵᱟᱦᱮᱨ ᱠᱷᱚᱡ ᱦᱚᱸ ᱦᱚᱲ ᱠᱚ ᱥᱮᱴᱮᱨᱚᱜ ᱠᱟᱱ ᱛᱟᱵᱚᱱᱟ᱾ ᱟᱨ ᱱᱚᱰᱮ ᱟᱵᱚ ᱜᱚᱢᱠᱮᱭᱟᱜ ᱵᱤᱪᱟᱹᱨ ᱫᱷᱟᱨᱟ ᱵᱚᱱ ᱟᱸᱡᱚᱢᱟ ᱟᱨ ᱚᱱᱠᱟ ᱞᱮᱠᱟᱛᱮ ᱟᱵᱚ ᱞᱟᱦᱟ ᱥᱮᱫ ᱵᱚᱱ ᱛᱟᱲᱟᱢᱟ, ᱟᱨᱦᱚᱸ ᱞᱟᱦᱟ ᱨᱮᱱᱟᱜ ᱨᱚᱱᱱᱤᱛᱤ ᱟᱵᱚ ᱵᱚᱱ ᱛᱮᱭᱟᱨᱮᱭᱟ᱾ ᱚᱱᱠᱟ ᱠᱟᱛᱮ ᱜᱮ ᱟᱵᱚ ᱮᱠᱡᱩᱴ ᱦᱩᱭᱩᱜ ᱛᱟᱵᱚᱱᱟ ᱟᱨ ᱵᱚᱱ ᱮᱠᱡᱩᱴᱚᱜ ᱢᱟ ᱥᱟᱱᱟᱢ ᱟᱹᱫᱤᱵᱟᱹᱥᱤ ᱠᱚ᱾ ᱢᱟ ᱱᱤᱝᱠᱟ ᱜᱤᱧ ᱢᱮᱱᱫᱟ, ᱡᱚᱛᱚ ᱦᱚᱲ ᱜᱮ ᱟᱵᱚ ᱡᱮᱢᱚᱱ ᱮᱠᱡᱩᱴᱚᱜ ᱵᱚᱱ ᱟᱨ ᱥᱚᱸᱜᱮ ᱛᱮ ᱢᱤᱫ ᱛᱮᱵᱚᱱ ᱛᱟᱲᱟᱢ ᱢᱟ᱾ ᱢᱟ ᱡᱚᱛᱚ ᱠᱚ ᱡᱚᱦᱟᱨ ᱜᱮ᱾ ᱡᱚᱦᱟᱨ᱾ ᱱᱚᱣᱟ ᱟᱞᱮ ᱞᱮ ᱦᱮᱡ ᱟᱠᱟᱱ ᱱᱚᱣᱟ ᱵᱨᱤᱜᱮᱰ ᱜᱨᱟᱣᱩᱱᱰ ᱨᱮ, ᱱᱚᱰᱮ ᱟᱹᱰᱤ ᱩᱛᱟᱹᱨ ᱥᱟᱫᱚᱢ ᱢᱮᱱᱟᱜ ᱠᱚᱣᱟ, ᱱᱩᱠᱩ ᱯᱮ ᱧᱮᱞ ᱠᱚᱣᱟ᱾ ᱥᱟᱫᱚᱢ ᱜᱚᱴᱟ ᱜᱨᱟᱣᱩᱱᱰ ᱨᱮ, ᱱᱚᱣᱟ ᱜᱨᱟᱣᱩᱱᱰ ᱠᱚᱨᱮ ᱜᱚᱴᱟ ᱜᱮ ᱥᱟᱫᱚᱢ ᱢᱮᱱᱟᱜ ᱠᱚᱣᱟ ᱦᱟᱱᱛᱮ ᱱᱟᱛᱮ᱾ ᱟᱨ ᱱᱚᱣᱟ ᱯᱮ ᱧᱮᱞᱟ, ᱱᱚᱛᱮ ᱥᱟᱫᱚᱢ ᱜᱟᱹᱰᱤ ᱮᱠᱫᱚᱢ ᱛᱷᱟᱨᱮ ᱛᱷᱟᱨᱮ ᱞᱟᱜᱟᱣ ᱢᱮᱱᱟᱜᱼᱟ ᱜᱚᱴᱟ ᱜᱮ᱾ ᱱᱚᱣᱟ ᱯᱮ ᱧᱮᱞᱟ ᱥᱟᱫᱚᱢ ᱜᱟᱹᱰᱤ, ᱟᱨ ᱦᱟᱱᱟ ᱯᱮ ᱧᱮᱞᱟ ᱥᱟᱫᱚᱢ ᱜᱟᱹᱰᱤ ᱟᱹᱰᱤ ᱩᱛᱟᱹᱨ᱾ ᱟᱨ ᱵᱟᱨᱭᱟ ᱠᱟᱛᱮ ᱥᱟᱫᱚᱢ ᱠᱚ ᱤᱭᱟᱹ ᱟᱠᱟᱫ ᱠᱚᱣᱟ, ᱢᱟᱱᱮ ᱠᱚ ᱡᱚᱲᱟᱣ ᱟᱠᱟᱫ ᱠᱚᱣᱟ᱾ ᱡᱮᱭᱥᱮ ᱱᱚᱰᱮ ᱢᱮᱱᱟᱜ ᱠᱤᱱᱟ ᱵᱟᱨᱭᱟ ᱥᱟᱫᱚᱢ, ᱱᱚᱰᱮ ᱵᱟᱨᱭᱟ ᱥᱟᱫᱚᱢ ᱢᱮᱱᱟᱜ ᱠᱤᱱᱟ᱾ ᱟᱨ ᱦᱟᱱᱛᱮ ᱨᱮ ᱵᱟᱨᱭᱟ ᱥᱟᱫᱚᱢ ᱧᱮᱞ ᱠᱤᱱᱟ ᱯᱮ᱾ ᱛᱚ ᱱᱚᱣᱟ ᱥᱟᱫᱚᱢ ᱜᱟᱹᱰᱤ ᱨᱮ ᱵᱟᱨᱭᱟ ᱠᱟᱛᱮ ᱥᱟᱫᱚᱢ ᱠᱚ ᱡᱚᱲᱟᱣ ᱠᱚ ᱛᱟᱦᱮᱱᱟ᱾ ᱟᱨ ᱱᱚᱣᱟ ᱦᱚᱸ ᱟᱹᱰᱤ ᱢᱚᱡᱽ ᱧᱮᱞᱚᱜ ᱠᱟᱱᱟ, ᱪᱚᱨᱚᱠ ᱜᱮ᱾ ᱯᱮ ᱧᱮᱞᱟ᱾ ᱛᱚ ᱜᱟᱛᱮ ᱠᱚ, ᱟᱨ ᱢᱤᱴᱤᱝ ᱫᱚ ᱥᱴᱟᱨᱴ ᱪᱩᱠᱟᱹᱣ ᱠᱟᱱᱟ᱾ ᱟᱨ ᱮᱱᱟᱱ ᱠᱷᱚᱱ ᱜᱮ ᱥᱴᱟᱨᱴ ᱠᱟᱱᱟ, ᱢᱮᱱᱠᱷᱟᱱ ᱮᱱᱟᱱ ᱠᱷᱚᱱ ᱫᱚ ᱵᱟᱹᱧ ᱥᱩᱴᱤᱝ ᱮᱫ ᱛᱟᱦᱮᱱᱟ, ᱢᱮᱱᱠᱷᱟᱱ ᱱᱤᱛ ᱤᱧ ᱥᱩᱴᱤᱝ ᱮᱫ ᱠᱟᱱᱟ᱾ ᱟᱨ ᱫᱮᱞᱟᱝ ᱛᱚᱵᱮ, ᱛᱤᱱᱟᱹᱜ ᱜᱟᱱ ᱦᱚᱲ ᱠᱚ ᱥᱮᱴᱮᱨ ᱠᱟᱱᱟ, ᱛᱤᱱᱟᱹᱜ ᱫᱚ ᱵᱟᱝ ᱵᱚᱱ ᱧᱮᱞ ᱞᱮᱠᱚ ᱜᱮ ᱱᱚᱣᱟ ᱠᱳᱞᱠᱟᱛᱟ ᱵᱨᱤᱜᱮᱰ ᱜᱨᱟᱣᱩᱱᱰ ᱨᱮ᱾ ᱛᱚᱵᱚᱱ ᱧᱮᱞ ᱠᱚᱣᱟ᱾ ᱱᱤᱛᱚᱜ ᱥᱟᱞᱠᱷᱟᱱ ᱢᱩᱨᱢᱩ ᱜᱚᱢᱠᱮᱭᱟᱜ ᱢᱤᱴᱤᱝ ᱪᱟᱞᱟᱜ ᱠᱟᱱᱟ᱾ ᱟᱨ ᱱᱚᱜᱼᱚᱭ ᱵᱚᱱ ᱧᱮᱞᱮᱫ ᱠᱚᱣᱟ᱾ ᱧᱮᱞ ᱠᱚᱣᱟ᱾ ᱟᱯᱮ ᱦᱚᱸ ᱤᱧ ᱞᱮᱠᱟ ᱡᱤᱣᱤᱫ ᱵᱚᱸᱜᱟ ᱠᱟᱱ ᱜᱮᱭᱟᱯᱮ, ᱠᱟᱨᱚᱱ ᱜᱩᱡᱩᱜ ᱠᱟᱱ ᱥᱚᱢᱟᱡᱽ ᱟᱵᱚ ᱵᱟᱧᱪᱟᱣ ᱞᱟᱹᱜᱤᱫ ᱥᱤᱧ ᱧᱤᱫᱟᱹ ᱵᱚ ᱠᱟᱹᱢᱤ ᱠᱟᱱᱟ᱾ ᱟᱫᱚ ᱛᱮᱦᱮᱧᱟᱜ ᱱᱚᱣᱟ ᱢᱤᱴᱤᱝ ᱪᱟᱵᱟᱭᱮᱱ ᱯᱚᱨᱮ ᱟᱵᱚ ᱡᱳᱱ ᱣᱟᱭᱤᱡᱽ, ᱡᱮᱞᱟ ᱣᱟᱭᱤᱡᱽ, ᱵᱞᱚᱠ ᱣᱟᱭᱤᱡᱽ ᱱᱚᱜᱼᱚᱭ ᱡᱮ ᱠᱟᱨᱡᱚᱠᱨᱚᱢ ᱤᱧ ᱞᱟᱹᱭᱟᱫ ᱯᱮᱭᱟ, ᱱᱚᱣᱟ ᱞᱟᱹᱜᱤᱫ ᱥᱟᱯᱲᱟᱜ ᱯᱮ᱾ ᱟᱨ ᱱᱚᱝᱠᱟ ᱥᱟᱯᱲᱟᱜ ᱯᱮ ᱡᱮ ᱤᱧ ᱵᱟᱝᱠᱷᱟᱱ ᱚᱠᱚᱭ, ᱚᱠᱚᱭ ᱠᱚ ᱠᱟᱹᱢᱤᱭᱟ ᱪᱮ ᱵᱟᱝᱟ, ᱤᱧ ᱫᱩᱧ ᱠᱟᱹᱢᱤ ᱜᱮᱭᱟ, ᱤᱧ ᱜᱮ ᱱᱚᱣᱟ ᱴᱟᱨᱜᱮᱴ ᱤᱧ ᱯᱩᱨᱟᱹᱣᱟ᱾ ᱛᱚ ᱚᱱᱠᱟᱱᱟᱜ ᱢᱤᱫᱴᱟᱝ ᱢᱟᱜ ᱛᱤ ᱛᱷᱟᱭᱚ ᱠᱟᱛᱮ ᱡᱟᱛᱮ ᱵᱚ ᱥᱟᱨᱟᱭᱟ᱾ ᱴᱷᱤᱠ ᱜᱮᱭᱟ, ᱟᱹᱰᱤ ᱥᱟᱨᱦᱟᱣ᱾ ᱟᱫᱚ ᱯᱨᱮᱢᱞᱤᱞᱟ ᱢᱩᱨᱢᱩ ᱥᱮᱫ ᱠᱷᱚᱱ᱾ ᱟᱪᱪᱷᱟ, ᱤᱧᱟᱹᱜ ᱠᱟᱛᱷᱟ ᱠᱚᱯᱮ ᱠᱩᱥᱤᱭᱟᱜᱼᱟ ᱛᱚ? ᱦᱮᱸ, ᱡᱟᱱᱟᱢ ᱨᱚᱲᱟ᱾ ᱛᱚ ᱜᱚᱲᱚ ᱟᱛᱚ ᱯᱮ᱾ ᱟᱪᱪᱷᱟ, ᱴᱷᱤᱠ᱾ ᱛᱚ ᱢᱟ ᱤᱱᱟᱹ ᱠᱷᱟᱱ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱟᱵᱚ ᱥᱟᱢᱟᱝ ᱨᱮ ᱡᱩᱞᱟᱭ ᱟᱨ ᱟᱜᱚᱥᱴ ᱵᱞᱚᱠ ᱣᱟᱭᱤᱡ ᱢᱚᱬᱮ ᱜᱚᱴᱮᱡ ᱟᱹᱛᱩ ᱵᱚ ᱥᱮᱸᱜᱮᱞ ᱨᱟᱠᱟᱵᱟ᱾ ᱜᱟᱛᱮ, ᱟᱵᱚ ᱵᱚᱱ ᱧᱮᱞ ᱫᱟᱲᱮᱭᱟᱜᱼᱟ, ᱱᱚᱣᱟ ᱠᱳᱞᱠᱟᱛᱟ ᱨᱮᱱᱟᱜ ᱵᱟᱱᱫᱟᱨᱜᱟᱦ, ᱡᱟᱦᱟᱸ ᱫᱚ ᱱᱚᱣᱟ ᱱᱚᱰᱮ ᱵᱚᱱ ᱧᱮᱞ ᱫᱟᱲᱮᱭᱟᱜᱼᱟ, ᱱᱚᱜᱼᱚᱭ ᱱᱚᱣᱟ ᱫᱚ ᱠᱳᱞᱠᱟᱛᱟ ᱨᱮᱱᱟᱜ ᱵᱟᱱᱫᱟᱨᱜᱟᱦ ᱠᱟᱱᱟ, ᱡᱟᱦᱟᱸ ᱫᱚ ᱱᱚᱰᱮ ᱦᱟᱣᱲᱟ ᱵᱨᱤᱡᱽ ᱡᱟᱦᱟᱸ ᱫᱚ ᱱᱚᱣᱟ, ᱡᱮᱭᱥᱮ ᱠᱤ ᱟᱵᱚ ᱵᱚᱱ ᱧᱮᱞ ᱫᱟᱲᱮᱭᱟᱜᱼᱟ, ᱱᱚᱣᱟ ᱫᱚ ᱵᱟᱱᱫᱟᱨᱜᱟᱦ ᱠᱟᱱᱟ, ᱠᱳᱞᱠᱟᱛᱟ ᱨᱮᱱᱟᱜ᱾ ᱟᱨ ᱱᱚᱰᱮ ᱯᱮ ᱧᱮᱞ ᱫᱟᱲᱮᱭᱟᱜᱼᱟ, ᱟᱹᱰᱤᱜᱟᱱ ᱞᱟᱹᱣᱠᱟᱹ ᱢᱮᱱᱟᱜᱼᱟ᱾ ᱟᱨ ᱱᱚᱜᱼᱚᱭ ᱟᱹᱰᱤᱜᱟᱱ ᱦᱚᱲ ᱞᱮ ᱥᱮᱴᱮᱨ ᱟᱠᱟᱱᱟ᱾ ᱤᱧ ᱛᱟᱭᱚᱢ ᱨᱮ ᱡᱟᱦᱟᱸ ᱠᱚ ᱢᱮᱱᱟᱜ ᱠᱚᱣᱟ, ᱮᱠᱮᱱ ᱜᱟᱛᱮ ᱠᱟᱱᱟ ᱠᱚ᱾ ᱟᱨ ᱵᱚᱱ ᱧᱮᱞ ᱫᱟᱲᱮᱭᱟᱜᱼᱟ ᱱᱚᱰᱮᱱᱟᱜ ᱵᱟᱱᱫᱟᱨᱜᱟᱦ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱰᱮ ᱠᱟᱹᱴᱤᱡ ᱠᱟᱹᱴᱤᱡ ᱞᱟᱹᱣᱠᱟᱹ ᱢᱮᱱᱟᱜᱼᱟ᱾ ᱟᱨ ᱱᱚᱛᱮ ᱞᱟᱹᱴᱩ ᱞᱟᱹᱣᱠᱟᱹ ᱦᱚᱸ ᱢᱮᱱᱟᱜᱼᱟ᱾ ᱦᱟᱱᱛᱮ ᱮᱠᱮᱱ ᱞᱟᱹᱣᱠᱟᱹ ᱟᱨ ᱞᱟᱹᱣᱠᱟᱹ ᱜᱮ ᱢᱮᱱᱟᱜᱼᱟ᱾ ᱟᱨ ᱱᱚᱣᱟ ᱯᱮ ᱧᱮᱞ ᱫᱟᱲᱮᱭᱟᱜᱼᱟ ᱱᱚᱰᱮᱱᱟᱜ ᱵᱟᱱᱫᱟᱨᱜᱟᱦ᱾ ᱟᱨ ᱟᱹᱰᱤ ᱯᱷᱮᱱᱴᱟᱥᱴᱤᱠ ᱜᱮ᱾ ᱛᱚ ᱜᱟᱛᱮ ᱠᱚ, ᱟᱨ ᱛᱤᱱᱟᱹᱜ ᱧᱮᱞ ᱦᱚᱪᱚ ᱵᱚᱱᱟ, ᱵᱚᱱ ᱧᱮᱞ ᱵᱟᱲᱟ ᱠᱮᱫᱟ᱾